ᱢᱚᱱᱮᱨᱮ ᱤᱪᱪᱷᱟᱹ ᱟᱨ ᱡᱟᱦᱟᱸᱢ ᱠᱷᱚᱡᱚᱜ ᱠᱟᱱᱟ, ᱚᱱᱟ ᱞᱟᱹᱜᱤᱫ ᱛᱮ ᱯᱟᱸᱡᱽᱨᱟ ᱯᱟᱹᱴᱩᱵ ᱮᱢ ᱠᱟᱹᱢᱤ ᱫᱟᱲᱮᱭᱟᱜ ᱠᱷᱟᱱ, ᱵᱟᱥᱛᱚᱵ ᱨᱮ ᱚᱱᱟ ᱨᱮᱱᱟᱜ ᱪᱤᱛᱟᱹᱨ ᱥᱟᱹᱨᱤ ᱨᱮ ᱚᱯᱮᱞᱟᱢᱟ᱾ ᱥᱟᱱᱛᱟᱲ ᱠᱚ ᱱᱤᱛᱚᱜ ᱜᱟᱱ ᱚᱠᱛᱚ ᱨᱮ ᱯᱚᱨᱚᱵᱽ ᱮᱱᱮᱡ ᱦᱮᱯᱨᱟᱣ ᱠᱚᱨᱮ ᱜᱚᱜᱚ ᱦᱚᱲ ᱠᱚ ᱴᱷᱤᱞᱤ ᱵᱟᱝᱠᱷᱟᱱ ᱞᱚᱴᱟ ᱫᱤᱯᱤᱞ ᱠᱟᱛᱮ ᱯᱚᱨᱚᱵᱽ ᱮᱱᱮᱡ ᱴᱷᱟᱶ ᱠᱚᱨᱮ ᱮᱱᱮᱡ ᱵᱚᱱ ᱧᱮᱞ ᱟᱠᱟᱫ ᱠᱚᱣᱟ᱾ ᱢᱮᱱᱠᱷᱟᱱ ᱛᱮᱦᱮᱧᱟᱜ ᱠᱷᱚᱵᱚᱨ ᱫᱚ ᱠᱟᱹᱴᱤᱡ ᱵᱷᱮᱜᱟᱨ ᱜᱮᱭᱟ᱾ ᱵᱤᱡᱚᱞᱤ ᱢᱩᱨᱢᱩ ᱧᱩᱛᱩᱢᱟᱱ, ᱡᱟᱦᱟᱸᱭ ᱫᱚ 13 ᱜᱚᱴᱟᱝ ᱞᱚᱴᱟ ᱫᱤᱯᱤᱞ ᱠᱟᱛᱮ ᱟᱢᱮᱨᱤᱠᱟᱱ ᱴᱮᱞᱮᱱᱴᱮᱰ ᱥᱳ ᱨᱮ ᱰᱟᱠ ᱮ ᱧᱟᱢ ᱟᱠᱟᱫᱟ᱾ ᱟᱨ ᱵᱤᱡᱚᱞᱤ ᱢᱩᱨᱢᱩ ᱫᱚ ᱳᱭᱮᱥᱴ ᱵᱮᱝᱜᱚᱞ, ᱯᱚᱥᱪᱤᱢ ᱢᱮᱫᱤᱱᱟᱯᱩᱨ, ᱥᱟᱞᱵᱚᱱᱤ ᱛᱷᱟᱱᱟ ᱨᱮᱱ ᱠᱟᱱᱟᱭ᱾ ᱩᱱᱤᱭᱟᱜ ᱛᱟᱲᱟᱢ ᱰᱟᱦᱟᱨ ᱱᱚᱝᱠᱟ ᱫᱚ ᱵᱟᱝ ᱛᱟᱦᱮᱸ ᱠᱟᱱᱟ᱾ 11 ᱟᱱ ᱩᱢᱮᱨ ᱨᱮ ᱵᱟᱯᱞᱟ ᱦᱩᱭ ᱠᱟᱱ ᱛᱟᱭᱟ᱾ ᱩᱱᱤ ᱫᱚ ᱦᱩᱰᱤᱧ ᱩᱢᱮᱨ ᱠᱷᱚᱱ ᱜᱮ ᱱᱚᱝᱠᱟᱱᱟᱜ ᱠᱷᱮᱞ ᱥᱮ ᱯᱨᱚᱛᱤᱡᱳᱜᱤᱛᱟ ᱠᱚᱨᱮ ᱚᱝᱥᱚᱜᱨᱚᱦᱚᱱ ᱥᱮ ᱯᱟᱨᱴᱤᱥᱤᱯᱮᱴ ᱨᱮᱱᱟᱜ ᱢᱤᱫᱴᱮᱱ ᱤᱱᱴᱟᱨᱮᱥᱴ ᱛᱟᱦᱮᱸ ᱠᱟᱱ ᱛᱟᱭᱟ᱾ ᱟᱨ ᱥᱟᱶᱛᱟ ᱨᱮᱱᱟᱜ ᱞᱟᱭᱼᱞᱟᱠᱪᱟᱨ, ᱥᱟᱱᱛᱟᱲ ᱥᱟᱶᱛᱟ ᱨᱮᱱᱟᱜ ᱯᱚᱨᱚᱵᱽ ᱮᱱᱮᱡ, ᱚᱱᱟ ᱫᱤᱥᱟᱹ ᱠᱟᱛᱮ ᱜᱮ ᱴᱷᱤᱞᱤ ᱫᱤᱯᱤᱞ ᱠᱟᱛᱮ ᱩᱱᱤ ᱟᱹᱰᱤ ᱟᱭᱢᱟ ᱴᱚᱴᱷᱟ ᱠᱚᱨᱮ ᱟᱭᱟᱜ ᱱᱚᱣᱟ ᱴᱮᱞᱮᱱᱴ ᱮ ᱫᱮᱠᱷᱟᱣ ᱠᱟᱫᱟ᱾ ᱱᱚᱣᱟ ᱢᱟᱲᱟᱝ ᱨᱮ ᱨᱟᱡᱽᱡᱚ ᱵᱷᱚᱵᱚᱱ, ᱚᱱᱟ ᱥᱟᱶᱛᱮ ᱫᱤᱫᱤ ᱱᱟᱢᱵᱟᱨ 1, ᱱᱚᱝᱠᱟᱱᱟᱜ ᱧᱩᱛᱩᱢᱟᱱ ᱴᱷᱟᱶ ᱠᱚᱨᱮ ᱩᱱᱤ ᱠᱚ ᱦᱚᱦᱚ ᱠᱟᱣᱫᱮᱭᱟ᱾ ᱟᱨ ᱵᱤᱡᱚᱞᱤ ᱢᱩᱨᱢᱩ ᱴᱷᱮᱱ ᱫᱚ ᱠᱷᱟᱥ ᱠᱟᱨᱛᱮ ᱱᱚᱣᱟ ᱠᱟᱛᱷᱟ ᱧᱮᱞ ᱟᱠᱟᱱᱟ ᱡᱮ ᱩᱱᱤ ᱫᱚ ᱟᱨ ᱮᱴᱟᱜ ᱠᱚ ᱜᱚᱜᱚ ᱦᱚᱲ ᱥᱮ ᱛᱤᱨᱞᱟᱹ ᱠᱚ ᱞᱮᱠᱟ ᱥᱟᱱᱛᱟᱲ ᱥᱟᱶᱛᱟ ᱨᱮᱱᱟᱜ ᱯᱚᱨᱚᱵᱽ ᱮᱱᱮᱡ ᱨᱮ ᱥᱮᱞᱮᱫ ᱠᱟᱛᱮ ᱩᱱᱤ ᱫᱚ ᱵᱷᱮᱜᱟᱨ ᱵᱷᱟᱵᱽᱛᱮ ᱩᱭᱦᱟᱹᱨ ᱞᱮᱫᱟᱭ ᱥᱮ ᱵᱷᱮᱜᱟᱨ ᱵᱷᱟᱵᱽᱛᱮ ᱪᱤᱱᱛᱟᱹ ᱞᱮᱫᱟᱭ, ᱡᱟᱦᱟᱸ ᱠᱷᱟᱹᱛᱤᱨ ᱛᱮ ᱱᱤᱛᱚᱜ ᱩᱱᱤ ᱴᱷᱤᱞᱤ ᱫᱤᱯᱤᱞ ᱠᱟᱛᱮ, ᱢᱮᱱᱫᱚ 13 ᱜᱚᱴᱟᱝ ᱴᱷᱤᱞᱤ ᱫᱤᱯᱤᱞ ᱠᱟᱛᱮ ᱟᱢᱮᱨᱤᱠᱟ ᱞᱮᱠᱟᱱᱟᱜ ᱴᱮᱞᱮᱱᱴᱮᱰ ᱥᱳ ᱨᱮ ᱫᱟᱣ ᱮ ᱦᱟᱢᱮᱴ ᱟᱠᱟᱫᱟ᱾ ᱟᱨᱦᱚᱸ ᱱᱚᱝᱠᱟᱱᱟᱜ ᱫᱟᱣ ᱮ ᱦᱟᱢᱮᱴ, ᱚᱱᱟ ᱠᱷᱟᱹᱛᱤᱨ ᱛᱮ ᱟᱢᱮᱨᱤᱠᱟ ᱞᱮᱠᱟᱱᱟᱜ ᱢᱤᱫᱴᱮᱱ ᱴᱮᱞᱮᱱᱴᱮᱰ ᱥᱳ ᱨᱮ ᱫᱟᱣ ᱮ ᱦᱟᱢᱮᱴ ᱞᱟᱹᱜᱤᱫᱚᱜ ᱠᱟᱱᱟ᱾ ᱟᱨ ᱱᱚᱣᱟ ᱤᱫᱤ ᱠᱟᱛᱮ ᱟᱡ ᱠᱷᱩᱫ ᱢᱤᱫᱴᱮᱱ ᱤᱱᱴᱟᱨᱵᱷᱤᱭᱩ ᱮᱢ ᱟᱠᱟᱫᱟ ᱱᱤᱭᱚᱛᱤ ᱦᱟᱸᱥᱫᱟ ᱚᱯᱷᱤᱥᱤᱭᱟᱞ ᱤᱭᱩᱴᱩᱵᱽ ᱪᱮᱱᱮᱞ ᱪᱟᱞᱟᱣ ᱠᱟᱛᱮ ᱚᱱᱟ ᱯᱮ ᱧᱮᱞ ᱫᱟᱲᱮᱭᱟᱜᱼᱟ᱾ ᱯᱟᱦᱴᱟ ᱠᱷᱚᱱ ᱵᱤᱡᱚᱞᱤ ᱢᱩᱨᱢᱩ ᱟᱹᱰᱤ ᱟᱭᱢᱟ ᱥᱟᱨᱦᱟᱣ ᱞᱮ ᱪᱟᱞᱟᱭ ᱠᱟᱱᱟ᱾ ᱟᱨᱦᱚᱸ ᱱᱚᱝᱠᱟ ᱜᱮ ᱥᱟᱱᱛᱟᱲ ᱥᱟᱶᱛᱟ ᱨᱮᱱᱟᱜ ᱞᱟᱠᱪᱟᱨ ᱤᱫᱤ ᱠᱟᱛᱮ ᱞᱟᱯᱷᱟᱝ ᱢᱟᱹᱱ ᱥᱮᱫ ᱮ ᱥᱮᱴᱮᱨ ᱫᱟᱲᱮᱭᱟᱜᱼᱟ᱾